ᱟᱨ ᱜᱟᱛᱮ ᱠᱚ, ᱱᱤᱛᱚᱜ ᱫᱚ ᱤᱧ ᱯᱷᱟᱭᱱᱟᱞᱤ ᱵᱟᱹᱫᱽ ᱤᱧ ᱥᱮᱴᱮᱨ ᱟᱠᱟᱱᱟ᱾ ᱟᱨ ᱡᱟᱦᱟᱱᱟᱜ ᱤᱧᱤᱧ ᱢᱮᱱᱮᱫ ᱛᱟᱦᱮᱱ, ᱦᱩᱲᱩ ᱨᱚᱦᱚᱭ ᱠᱟᱛᱮᱫ 3 ᱫᱤᱱ ᱯᱚᱨᱮ ᱢᱤᱫᱴᱟᱝ ᱥᱟᱛᱷᱤᱧ ᱞᱟᱜᱟᱣ ᱞᱮᱜᱼᱟ ᱜᱷᱟᱥ ᱫᱚᱢᱚᱱ ᱞᱟᱹᱜᱤᱫ᱾ ᱟᱨ ᱚᱱᱟᱨᱮ ᱨᱮᱡᱟᱞᱴ ᱪᱮᱫ ᱞᱮᱠᱟ ᱦᱮᱡ ᱟᱠᱟᱱᱟ, ᱱᱤᱦᱟᱹᱛ ᱟᱯᱮ ᱠᱚᱧ ᱵᱟᱲᱟᱭ ᱦᱚᱪᱚ ᱯᱮᱭᱟ ᱢᱮᱱᱛᱮᱧ ᱞᱟᱹᱭᱮᱫ ᱛᱟᱦᱮᱱ᱾ ᱟᱨ ᱱᱤᱦᱟᱹᱛ ᱤᱧ ᱱᱤᱛᱚᱜ ᱵᱟᱹᱫᱽ ᱨᱤᱧ ᱥᱮᱴᱮᱨ ᱟᱠᱟᱱᱟ, ᱟᱯᱮ ᱠᱚ ᱚᱱᱟ ᱨᱮᱭᱟᱜ ᱨᱮᱡᱟᱞᱴ ᱤᱧ ᱧᱮᱞ ᱦᱚᱪᱚ ᱯᱮᱭᱟ, ᱟᱨ ᱪᱮᱫ ᱞᱮᱠᱟ ᱫᱚᱢᱚᱱ ᱟᱠᱟᱱᱟ ᱥᱮ ᱵᱟᱭ ᱫᱚᱢᱚᱱ ᱟᱠᱟᱱᱟ᱾ ᱦᱟᱭ ᱦᱮᱞᱳ, ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ, ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱯᱨᱚᱰᱟᱠᱥᱚᱱ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱛᱟᱵᱚᱱ ᱵᱷᱟᱹᱜᱤ ᱜᱮ ᱢᱤᱱᱟᱹᱧᱟ, ᱟᱥᱟᱭᱟᱹᱧ ᱟᱯᱮ ᱦᱚᱸ ᱵᱷᱟᱹᱜᱤ ᱨᱮᱯᱮ ᱛᱟᱦᱮᱱᱟ ᱢᱮᱱᱛᱮ᱾ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱨᱟᱥᱛᱟ ᱥᱮᱫ ᱠᱷᱚᱱ ᱜᱮ ᱥᱟᱭᱠᱮᱞ ᱪᱮᱛᱟᱱ ᱠᱷᱚᱱ ᱛᱮᱦᱮᱧᱟᱜ ᱵᱞᱚᱜ ᱵᱷᱤᱰᱤᱭᱳ ᱫᱚ ᱮᱦᱚᱵᱚᱜ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱤᱧ ᱯᱳᱭᱞᱳ ᱨᱮ ᱵᱟᱹᱫᱽ ᱥᱮᱫ ᱥᱮᱱᱚᱜ ᱦᱩᱭᱩᱜ ᱠᱟᱱᱟ, ᱟᱨ ᱛᱮᱦᱮᱧ ᱥᱟᱨᱚ ᱠᱚ ᱠᱟᱹᱴᱤᱡ ᱮᱨ ᱵᱟᱲᱟ ᱧᱚᱜ ᱦᱩᱭᱩᱜᱼᱟ᱾ ᱟᱨ ᱡᱟᱦᱟᱸ ᱠᱟᱛᱷᱟ ᱛᱟᱦᱮᱱ ᱤᱧ ᱟᱯᱮ ᱠᱚ 30 ᱫᱤᱱ ᱯᱩᱨᱵᱚ ᱨᱮ ᱤᱧ ᱟᱯᱮᱧ ᱞᱟᱹᱭᱟᱫ ᱯᱮ ᱛᱟᱦᱮᱱ, ᱛᱚ ᱚᱱᱟ ᱠᱟᱛᱷᱟ ᱜᱮ ᱱᱟᱦᱟᱜ ᱱᱤᱛᱚᱜ ᱟᱯᱮ ᱠᱚᱧ ᱟᱸᱡᱚᱢ ᱦᱚᱪᱚ ᱯᱮᱭᱟ ᱟᱨ ᱵᱟᱲᱟᱭ ᱦᱚᱪᱚ ᱯᱮᱭᱟᱹᱧ᱾ ᱱᱤᱦᱟᱹᱛᱤ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱡᱟᱦᱟᱱᱟᱜ ᱤᱧ ᱦᱩᱲᱩ ᱨᱚᱦᱚᱭ 3 ᱫᱤᱱ ᱯᱚᱨᱮ ᱡᱟᱦᱟᱱᱟᱜ ᱤᱧ ᱥᱟᱛᱷᱤᱧ ᱞᱟᱜᱟᱣ ᱞᱮᱜᱼᱟ ᱜᱟᱛᱮ ᱢᱮᱱᱛᱮ, ᱟᱨ ᱜᱷᱟᱥ ᱫᱚᱢᱚᱱᱚᱜ ᱞᱟᱹᱜᱤᱫ, ᱟᱨ ᱚᱱᱟ ᱠᱚᱵᱚᱱ ᱧᱮᱞᱟ ᱜᱷᱟᱥ ᱫᱚᱢᱚᱱ ᱟᱠᱟᱱᱟ ᱪᱮ ᱵᱟᱝᱟ, ᱟᱨ ᱪᱮᱫ ᱞᱮᱠᱟ ᱜᱷᱟᱥ ᱟᱠᱟᱱᱟ ᱪᱮ ᱵᱟᱭ ᱜᱷᱟᱥ ᱟᱠᱟᱱᱟ, ᱱᱤᱦᱟᱹᱛ ᱟᱯᱮ ᱠᱚᱧ ᱵᱟᱲᱟᱭ ᱦᱚᱪᱚ ᱯᱮᱭᱟ᱾ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱜᱟᱛᱮ ᱠᱚ, ᱱᱤᱛᱚᱜ ᱫᱚ ᱤᱧ ᱯᱷᱟᱭᱱᱟᱞᱤ ᱵᱟᱹᱫᱽ ᱤᱧ ᱥᱮᱴᱮᱨ ᱟᱠᱟᱱᱟ᱾ ᱟᱨ ᱡᱟᱦᱟᱱᱟᱜ ᱤᱧᱤᱧ ᱢᱮᱱᱮᱫ ᱛᱟᱦᱮᱱ, ᱦᱩᱲᱩ ᱨᱚᱦᱚᱭ ᱠᱟᱛᱮᱫ 3 ᱫᱤᱱ ᱯᱚᱨᱮ ᱢᱤᱫᱴᱟᱝ ᱥᱟᱛᱷᱤᱧ ᱞᱟᱜᱟᱣ ᱞᱮᱜᱼᱟ ᱜᱷᱟᱥ ᱫᱚᱢᱚᱱ ᱞᱟᱹᱜᱤᱫ, ᱟᱨ ᱚᱱᱟᱨᱮ ᱨᱮᱡᱟᱞᱴ ᱪᱮᱫ ᱞᱮᱠᱟ ᱦᱮᱡ ᱟᱠᱟᱱᱟ, ᱱᱤᱦᱟᱹᱛ ᱟᱯᱮ ᱠᱚᱧ ᱵᱟᱲᱟᱭ ᱦᱚᱪᱚ ᱯᱮᱭᱟ ᱢᱮᱱᱛᱮᱧ ᱞᱟᱹᱭᱮᱫ ᱛᱟᱦᱮᱱ᱾ ᱟᱨ ᱱᱤᱦᱟᱹᱛ ᱤᱧ ᱱᱤᱛᱚᱜ ᱵᱟᱹᱫᱽ ᱨᱤᱧ ᱥᱮᱴᱮᱨ ᱟᱠᱟᱱᱟ, ᱟᱯᱮ ᱠᱚ ᱚᱱᱟ ᱨᱮᱭᱟᱜ ᱨᱮᱡᱟᱞᱴ ᱤᱧ ᱧᱮᱞ ᱦᱚᱪᱚ ᱯᱮᱭᱟ, ᱟᱨ ᱪᱮᱫ ᱞᱮᱠᱟ ᱫᱚᱢᱚᱱ ᱟᱠᱟᱱᱟ ᱥᱮ ᱵᱟᱭ ᱫᱚᱢᱚᱱ ᱟᱠᱟᱱᱟ, ᱟᱯᱮ ᱧᱮᱞ ᱠᱟᱛᱮ ᱯᱮ ᱵᱟᱲᱟᱭ ᱫᱟᱲᱮᱭᱟᱜᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱩᱨ ᱧᱚᱜ ᱠᱷᱚᱱ ᱧᱮᱞ ᱦᱚᱪᱚ ᱯᱮᱭᱟ᱾ ᱟᱨ ᱜᱷᱟᱥ ᱫᱚᱢᱚᱱ ᱨᱮᱭᱟᱜ ᱥᱟᱛᱷᱤᱧ ᱞᱟᱜᱟᱣ ᱞᱮᱫ ᱛᱟᱦᱮᱱ, ᱟᱨ ᱠᱳᱱᱳᱥᱤ ᱜᱷᱟᱥ ᱵᱟᱹᱱᱩᱜᱼᱟ᱾ ᱟᱨ ᱡᱟᱦᱟᱸ ᱢᱟᱲᱟᱝ ᱨᱮ ᱜᱷᱟᱥ ᱛᱟᱦᱮᱸ ᱠᱟᱱᱟ, ᱥᱤᱭᱳᱜ ᱡᱚᱦᱚᱜ ᱵᱟᱝ ᱥᱮᱭᱟ ᱞᱮᱱᱟ, ᱚᱱᱟ ᱜᱷᱟᱥ ᱠᱚᱜᱮ ᱢᱤᱫᱴᱟᱝ ᱵᱟᱨᱭᱟ, ᱢᱤᱫᱴᱟᱝ ᱵᱟᱨᱭᱟ ᱨᱟᱠᱟᱵ ᱟᱠᱟᱱᱟ᱾ ᱛᱚ ᱚᱱᱠᱟ ᱜᱮ ᱫᱚᱥᱟᱨ ᱵᱟᱹᱫᱽ ᱵᱚᱱ ᱧᱮᱞᱟ, ᱨᱚᱦᱚᱲ ᱜᱮᱭᱟ ᱟᱨ ᱱᱚᱛᱮ ᱫᱟᱜ ᱵᱟᱹᱱᱩᱜᱼᱟ᱾ ᱟᱨ ᱫᱟᱜ ᱚᱠᱚᱴ ᱥᱚᱠᱚᱴ ᱟᱠᱟᱱᱟ, ᱫᱟᱜ ᱫᱚ ᱵᱚᱦᱩᱛ ᱡᱳᱨ ᱠᱚᱢ ᱟᱠᱟᱱᱟ, ᱱᱮᱥ ᱫᱚ ᱫᱟᱜ ᱵᱟᱹᱱᱩᱜᱼᱟ᱾ ᱟᱨ ᱱᱮᱥ ᱡᱟᱦᱟᱸ ᱞᱮᱠᱟ ᱫᱟᱜ ᱵᱟᱹᱱᱩᱜᱼᱟ, ᱡᱩᱫᱤ ᱢᱮᱱ ᱞᱮᱠᱷᱟᱱ ᱫᱚ ᱱᱮᱥ ᱫᱚ ᱦᱩᱱᱟᱹᱝ ᱜᱷᱟᱥ ᱛᱮ ᱯᱩᱨᱟᱹ ᱯᱮᱨᱮᱡ ᱠᱚᱜᱼᱟ ᱦᱩᱱᱟᱹᱝ᱾ ᱟᱨ ᱚᱱᱟ ᱨᱮᱭᱟᱜ ᱨᱮᱡᱟᱞᱴ ᱫᱚ ᱱᱟᱦᱟᱜ ᱱᱚᱜᱼᱚᱭ ᱵᱮᱥ ᱴᱷᱤᱠ ᱦᱩᱭᱩᱜ ᱠᱟᱱᱟ᱾ ᱟᱨ ᱜᱷᱟᱥ ᱫᱚᱢᱚᱱ ᱨᱮᱭᱟᱜ ᱨᱮᱡᱟᱞᱴ ᱫᱚ ᱱᱟᱦᱟᱜ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱵᱚᱱ ᱪᱮᱫ ᱞᱮᱠᱟ᱾ ᱟᱨ ᱥᱟᱛᱷᱤ ᱡᱩᱫᱤ ᱟᱯᱮ ᱯᱮ ᱞᱟᱜᱟᱣᱟ ᱨᱚᱦᱚᱭ ᱠᱟᱛᱮᱫ 3 ᱫᱤᱱ ᱯᱚᱨᱮ, ᱮᱱᱠᱷᱟᱱ ᱱᱤᱦᱟᱹᱛᱤ ᱱᱚᱣᱟ ᱞᱮᱠᱟ ᱜᱷᱟᱥ ᱵᱟᱝ ᱦᱩᱭᱩᱜᱼᱟ᱾ ᱟᱨ ᱜᱷᱟᱥ ᱠᱟᱛᱮᱫ ᱡᱩᱫᱤ ᱟᱯᱮ 5-10 ᱫᱤᱱ ᱯᱚᱨᱮ ᱯᱮ ᱞᱟᱜᱟᱣᱟ, ᱜᱷᱟᱥ ᱚᱰᱚᱠ ᱠᱟᱛᱮᱫ, ᱡᱟᱦᱟᱸ ᱠᱤ ᱟᱡ ᱜᱚᱡᱟ ᱚᱰᱚᱠᱮᱱ ᱯᱚᱨᱮ, ᱚᱱᱟ ᱫᱚ ᱵᱟᱝ ᱫᱚᱢᱚᱱᱚᱜᱼᱟ᱾ ᱟᱨ ᱜᱷᱟᱥ ᱨᱮᱭᱟᱜ ᱜᱚᱡᱟ ᱟᱹᱣᱨᱤ ᱚᱰᱚᱠᱚᱜ ᱨᱮ ᱡᱩᱫᱤ ᱥᱟᱛᱷᱤᱢ ᱞᱟᱜᱟᱣᱟ, ᱱᱤᱦᱟᱹᱛᱤ ᱵᱷᱟᱵᱚᱨᱮ ᱥᱟᱛᱷᱤ ᱨᱮᱭᱟᱜ ᱨᱮᱡᱟᱞᱴ ᱧᱟᱢᱟᱢ᱾ ᱟᱨ ᱵᱮᱥ ᱜᱷᱟᱥ ᱵᱟᱝ ᱦᱩᱭᱩᱜᱼᱟ ᱵᱟᱹᱫᱽ ᱨᱮ, ᱟᱨ ᱦᱩᱲᱩ ᱫᱟᱨᱮ ᱨᱮᱭᱟᱜ ᱦᱩᱲᱩ ᱦᱚᱸ ᱟᱡ ᱦᱟᱞᱠᱟ ᱧᱟᱢᱟ ᱟᱨ ᱦᱟᱣᱟ ᱦᱚᱸ ᱧᱟᱢ ᱫᱟᱲᱮᱭᱟᱜᱼᱟ᱾ ᱚᱱᱟᱛᱮ ᱥᱟᱛᱷᱤᱧ ᱞᱟᱜᱟᱣ ᱞᱮᱜᱼᱟ᱾ ᱤᱧ ᱦᱚᱸ ᱵᱟᱹᱧ ᱵᱟᱲᱟᱭ ᱛᱟᱦᱮᱱ ᱥᱟᱛᱷᱤ ᱱᱩᱱᱟᱹᱝ ᱵᱮᱥ ᱠᱟᱹᱢᱤᱭᱟ ᱢᱮᱱᱛᱮ᱾ ᱟᱨ ᱱᱚᱜᱼᱚᱭ ᱱᱟᱦᱟᱜ ᱛᱟᱵᱚᱱ ᱯᱮ ᱧᱮᱞ ᱠᱮᱜᱼᱟ ᱨᱮᱡᱟᱞᱴ, ᱡᱚᱛᱚ ᱵᱟᱹᱫᱽ ᱨᱮᱜᱮ ᱱᱚᱝᱠᱟ ᱜᱮ ᱱᱟᱦᱟᱜ ᱚᱵᱚᱥᱥᱚ ᱵᱟᱭ ᱜᱷᱟᱥ ᱟᱠᱟᱱᱟ᱾ ᱡᱟᱦᱟᱸ ᱛᱤᱱᱟᱹᱜ ᱞᱟᱜᱟᱣ ᱟᱠᱟᱱᱟ, ᱡᱟᱦᱟᱸ ᱛᱤᱱᱟᱹᱜ ᱵᱟᱹᱫᱽ ᱨᱮ ᱫᱟᱜ ᱵᱟᱹᱱᱩᱜ ᱨᱮᱦᱚᱸ ᱜᱮ ᱚᱸᱰᱮ ᱜᱷᱟᱥ ᱫᱚ ᱵᱟᱝ ᱚᱢᱚᱱ ᱟᱠᱟᱱᱟ᱾ ᱛᱚ ᱧᱮᱞᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱤᱧ ᱰᱮᱢ ᱥᱮᱫ ᱤᱧ ᱦᱮᱡ ᱟᱠᱟᱱᱟ᱾ ᱟᱨ ᱦᱟᱹᱠᱩ ᱜᱚᱡ ᱱᱟᱦᱟᱜ ᱤᱧ ᱦᱮᱡ ᱟᱠᱟᱱᱟ᱾ ᱟᱨ ᱦᱟᱹᱠᱩ ᱦᱚᱸ ᱱᱤᱛᱚᱜ ᱵᱟᱠᱚ ᱯᱟᱲᱟᱣ ᱫᱟᱲᱮᱭᱟᱜ ᱠᱟᱱᱟ᱾ ᱟᱨ ᱧᱮᱞᱮᱫᱼᱟ ᱯᱮ ᱱᱟᱦᱟᱜ ᱛᱟᱵᱚᱱ ᱰᱮᱢ ᱪᱮᱫ ᱞᱮᱠᱟ ᱧᱮᱞᱚᱜ ᱠᱟᱱᱟ, ᱫᱟᱜ ᱯᱮᱨᱮᱡ ᱟᱠᱟᱱᱟ᱾ ᱟᱨ ᱟᱹᱰᱤᱜᱟᱱ ᱫᱚ ᱵᱟᱭ ᱯᱮᱨᱮᱡ ᱟᱠᱟᱱᱟ, ᱟᱨ ᱢᱤᱰᱤᱭᱟᱢ ᱯᱮᱨᱮᱡ ᱟᱠᱟᱱᱟ, ᱰᱷᱮᱨ ᱫᱚ ᱵᱟᱝᱟ᱾ ᱟᱨ ᱧᱮᱞᱮᱫᱼᱟ ᱯᱮ ᱱᱟᱦᱟᱜ ᱜᱚᱴᱟ ᱯᱟᱲᱟ ᱜᱮ ᱱᱟᱦᱟᱜ ᱫᱟᱜ ᱯᱮᱨᱮᱡ ᱟᱠᱟᱱᱟ᱾ ᱟᱨ ᱱᱚᱣᱟ ᱱᱤᱛᱚᱜ ᱡᱟᱦᱟᱸ ᱯᱩᱲᱤᱭᱟᱹ ᱧᱮᱞᱚᱜ ᱠᱟᱱᱟ, ᱱᱚᱣᱟ ᱯᱩᱲᱤᱭᱟᱹ ᱡᱩᱫᱤ ᱫᱟᱜ ᱯᱮᱨᱮᱡᱚᱜᱼᱟ ᱥᱚᱢᱯᱩᱨᱱᱚ, ᱮᱱᱠᱷᱟᱱ ᱦᱟᱸᱰᱮ ᱜᱮᱴᱮ ᱟᱲᱟᱜᱟ ᱱᱟᱦᱟᱜ᱾ ᱟᱨ ᱜᱮᱴ ᱢᱚᱦᱟ ᱵᱟᱭ ᱧᱮᱞᱚᱜ ᱠᱟᱱᱟ ᱩᱱᱟᱹᱜ ᱵᱮᱥ, ᱩᱱᱟᱹᱜ ᱥᱟᱺᱜᱤᱧ ᱠᱷᱚᱱ᱾ ᱛᱚ ᱦᱟᱱᱮ ᱡᱟᱦᱟᱱᱟᱜ ᱧᱮᱞᱮᱫᱼᱟ ᱯᱮ ᱛᱟᱵᱚᱱ ᱦᱟᱸᱜ ᱤᱭᱟᱹ ᱫᱷᱟᱨᱟ ᱧᱮᱞᱚᱜ ᱠᱟᱱᱟ, ᱡᱚ ᱪᱮᱫ ᱠᱚ ᱢᱮᱱᱟ, ᱜᱟᱡᱟᱲ ᱫᱷᱟᱨᱟ ᱧᱚᱜ ᱧᱮᱞᱚᱜ ᱠᱟᱱᱟ᱾ ᱚᱱᱟ ᱠᱷᱟᱞᱚ ᱨᱮ ᱛᱟᱵᱚᱱ ᱦᱟᱸᱜ, ᱚᱱᱟ ᱠᱷᱟᱞᱚ ᱨᱮ ᱡᱟᱦᱟᱸ ᱨᱤᱧ ᱩᱫᱩᱜᱮᱜᱼᱟ, ᱚᱱᱟ ᱠᱷᱟᱞᱚ ᱱᱟᱦᱟᱜ, ᱚᱸᱰᱮ ᱱᱟᱦᱟᱜ ᱰᱮᱢ, ᱚᱱᱟ ᱜᱟᱰᱟ ᱤᱭᱟᱹ ᱫᱚ ᱢᱮᱱᱟᱜᱼᱟ, ᱚᱱᱟ ᱡᱚ ᱜᱮᱴ ᱫᱚ ᱢᱮᱱᱟᱜᱼᱟ, ᱚᱸᱰᱮ ᱱᱟᱦᱟᱜ ᱫᱟᱜ ᱫᱚᱭ ᱟᱲᱟᱜᱮᱜᱼᱟ᱾ ᱟᱨ ᱱᱚᱜᱼᱚᱭ ᱱᱟᱦᱟᱜ ᱜᱚᱴᱟ ᱯᱟᱲᱟ ᱨᱮᱭᱟᱜ ᱫᱨᱩᱥᱥᱚ ᱛᱟᱵᱚᱱ ᱧᱮᱞ ᱦᱚᱪᱚᱭᱮᱫ ᱯᱮᱭᱟ ᱱᱟᱦᱟᱜ ᱱᱚᱜᱼᱚ ᱱᱚᱝᱠᱟ᱾ ᱟᱨ ᱚᱱᱮ ᱡᱟᱞᱟᱢ ᱠᱚ ᱵᱤᱞ ᱵᱟᱲᱟ ᱟᱠᱟᱫ ᱠᱚᱣᱟ, ᱟᱨ ᱛᱤᱱᱟᱹᱝ ᱜᱟᱱ ᱫᱚ ᱩᱱᱠᱩ ᱠᱚ ᱛᱩᱞ ᱵᱟᱲᱟᱭᱮᱫᱼᱟ ᱡᱟᱞᱟᱢ᱾ ᱟᱨ ᱤᱧ ᱫᱚ ᱱᱟᱦᱟᱜ ᱱᱚᱜᱼᱚ ᱱᱚᱛᱮ ᱨᱤᱧ ᱚᱰᱟᱣ ᱟᱠᱟᱫᱼᱟ ᱠᱟᱹᱥᱤ ᱞᱟᱴᱟ ᱟᱨ ᱫᱟᱱᱟᱝ ᱥᱮᱫ ᱨᱮ᱾ ᱧᱮᱞᱟᱵᱚᱱ ᱦᱟᱸᱜ ᱚᱠᱟ ᱥᱮᱫ ᱤᱧ ᱚᱰᱟᱣ ᱟᱠᱟᱫᱼᱟ ᱡᱟᱞᱟᱢ᱾ ᱟᱨ ᱧᱮᱞᱮᱫᱼᱟ ᱯᱮ ᱚᱱᱮ ᱩᱱᱩᱢ ᱪᱟᱵᱟ ᱟᱠᱟᱱᱟ ᱡᱟᱞᱟᱢ, ᱟᱨ ᱚᱸᱰᱮ ᱯᱷᱮᱰ ᱨᱮᱜᱮ ᱩᱱᱩᱢ ᱪᱟᱵᱟ ᱟᱠᱟᱱᱟ᱾ ᱟᱨ ᱚᱸᱰᱮ ᱜᱤᱧ ᱚᱰᱟᱣ ᱟᱠᱟᱫᱼᱟ᱾ ᱟᱨ ᱦᱟᱹᱠᱩ ᱫᱚ ᱱᱟᱦᱟᱜ ᱟᱹᱰᱤ ᱟᱪᱷᱟᱲ ᱤᱧ ᱯᱟᱲᱟᱣ ᱟᱠᱟᱫ ᱠᱚᱣᱟ᱾ ᱧᱮᱞᱟᱵᱚᱱ ᱢᱩᱪᱟᱹᱫ ᱟᱹᱭᱩᱵ ᱥᱤᱸᱜᱟᱹᱲ ᱫᱷᱟᱹᱨᱤᱡ ᱛᱮ ᱛᱤᱱᱟᱹᱜ ᱤᱧ ᱯᱟᱲᱟᱣᱮᱫ ᱠᱚᱣᱟ᱾ ᱫᱚ ᱜᱷᱩᱲᱤ ᱟᱠᱟᱱᱟ, ᱵᱷᱟᱹᱵᱤ ᱫᱟᱲᱮᱭᱟᱜ ᱠᱟᱱᱟ ᱯᱮ ᱛᱤᱱᱟᱹᱜ ᱦᱟᱹᱠᱩ ᱢᱮᱱᱟᱜ ᱠᱚᱣᱟ ᱵᱮᱜᱽ ᱨᱮ᱾ ᱟᱨ ᱧᱮᱞ ᱠᱚᱣᱟ ᱵᱚᱱ ᱦᱟᱸᱜ, ᱟᱨ ᱧᱮᱞᱮᱫ ᱠᱚᱣᱟ ᱯᱮ ᱱᱟᱦᱟᱜ ᱵᱮᱜᱽ ᱨᱮ ᱯᱩᱨᱟᱹ ᱟᱹᱰᱤ ᱠᱚᱢ ᱜᱮ ᱢᱮᱱᱟᱜ ᱠᱚᱣᱟ ᱩᱱᱠᱩ᱾ ᱟᱨ ᱦᱩᱰᱤᱧ ᱦᱩᱰᱤᱧ ᱦᱟᱹᱠᱩ ᱠᱚ ᱯᱟᱲᱟᱣ ᱟᱠᱟᱱᱟ, ᱤᱱᱠᱩ ᱜᱮ ᱥᱟᱵ ᱟᱠᱟᱫ ᱠᱚᱣᱟᱹᱧ᱾ ᱟᱨ ᱟᱹᱣᱨᱤᱭᱟᱜᱼᱟ ᱦᱟᱹᱠᱩ ᱯᱟᱲᱟᱜ ᱨᱮᱭᱟᱜ ᱥᱚᱢᱚᱭ᱾ ᱧᱮᱞᱟᱵᱚᱱ 6ᱴᱟ ᱵᱷᱤᱛᱟᱹᱨ ᱨᱮ ᱦᱟᱹᱠᱩ ᱱᱟᱦᱟᱜ ᱠᱚ ᱯᱟᱲᱟᱜᱼᱟ᱾ ᱛᱚ 15-20 ᱛᱷᱚᱨᱚ ᱜᱮᱠᱚ ᱯᱟᱲᱟᱜᱼᱟ ᱱᱟᱦᱟᱜ᱾ ᱟᱨ ᱤᱱᱟᱹ ᱯᱚᱨᱮ ᱚᱲᱟᱜ ᱛᱮ ᱥᱮᱱᱚᱜ ᱦᱩᱭᱩᱜᱼᱟ ᱤᱱᱠᱩ ᱜᱚᱡ ᱵᱟᱲᱟ ᱠᱟᱛᱮᱫ᱾ ᱟᱨ ᱧᱮᱞᱟᱵᱚᱱ ᱢᱟᱲᱟᱝ ᱥᱮᱫ ᱱᱟᱦᱟᱜ ᱟᱨᱦᱚᱸ ᱱᱚᱜᱼᱚ ᱱᱚᱝᱠᱟ ᱛᱟᱵᱚᱱ ᱫᱚᱨᱭᱟ ᱞᱮᱠᱟ ᱯᱮᱨᱮᱡ ᱟᱠᱟᱱᱟ ᱱᱚᱰᱮ ᱠᱚᱢᱟ ᱱᱟᱦᱟᱜ᱾ ᱧᱮᱞᱮᱫᱼᱟ ᱯᱮ ᱜᱚᱴᱟ ᱜᱮ ᱱᱟᱦᱟᱜ, ᱧᱮᱞ ᱦᱚᱪᱚ ᱠᱮᱫ ᱯᱮᱭᱟᱹᱧ ᱛᱟᱵᱚᱱ, ᱯᱟᱹᱪᱷᱞᱟᱹ ᱯᱟᱥᱴᱟ ᱠᱮᱢᱨᱟ ᱛᱮᱦᱚᱸᱧ ᱧᱮᱞ ᱦᱚᱪᱚ ᱠᱮᱫ ᱯᱮᱭᱟ ᱱᱟᱦᱟᱜ᱾ ᱟᱨ ᱱᱚᱜᱼᱚᱭ ᱡᱟᱞᱟᱢ ᱚᱱᱟ ᱠᱚᱨᱮ ᱠᱚ ᱵᱤᱫ ᱟᱠᱟᱫ, ᱦᱟᱱᱟ ᱱᱟ ᱠᱚᱨᱮ ᱱᱟᱦᱟᱜ ᱠᱚ ᱡᱟᱞᱟᱢ ᱵᱟᱲᱟᱭᱮᱫ ᱠᱚᱣᱟ ᱛᱟᱵᱚᱱ ᱚᱱᱟ ᱠᱚᱨᱮ᱾ ᱟᱨ ᱚᱱᱠᱟ ᱜᱮ ᱱᱟᱦᱟᱜ ᱡᱟᱦᱟᱸ ᱜᱮ ᱢᱩᱱᱜᱟᱹ ᱟᱲᱟᱜ ᱞᱮᱠᱟ ᱱᱚᱣᱟ ᱫᱚ ᱱᱟᱦᱟᱜ ᱵᱷᱟᱹᱵᱤ ᱟᱠᱟᱫ ᱞᱮ᱾ ᱟᱨ ᱟᱹᱭᱩᱵ ᱵᱮᱲᱟ ᱫᱚ ᱦᱮᱡ ᱧᱚᱜ ᱠᱟᱛᱮᱫ ᱦᱟᱹᱠᱩ ᱠᱚ ᱢᱤᱫ ᱵᱟᱨ ᱜᱟᱸᱰᱟ ᱞᱮ ᱤᱫᱤᱭᱮᱫ ᱠᱚᱣᱟ ᱟᱨ ᱩᱱᱠᱩ ᱠᱚ ᱥᱟᱞᱟᱜ ᱜᱮ ᱱᱟᱦᱟᱜ ᱥᱤᱸᱜᱟᱹᱲ ᱫᱟᱠᱟ ᱫᱚᱞᱮ ᱢᱟᱡᱟᱱᱚᱜ ᱠᱟᱱᱟ᱾ ᱛᱚ ᱧᱮᱞᱟᱵᱚᱱ ᱢᱟᱲᱟᱝ ᱥᱮᱫ ᱪᱮᱫ ᱪᱤᱠᱟᱹᱜ ᱠᱟᱱᱟ ᱱᱟᱦᱟᱜ᱾ ᱜᱟᱛᱮ ᱠᱚ, ᱦᱟᱹᱠᱩ ᱫᱚ ᱱᱟᱦᱟᱜ ᱱᱤᱝᱠᱩ ᱱᱤᱱᱟᱹᱜ ᱜᱮ᱾ ᱟᱨ 6ᱴᱟ ᱵᱮᱲᱟ ᱯᱟᱲᱟᱜ ᱠᱟᱛᱷᱟᱧ ᱢᱮᱱ ᱞᱮᱫ ᱛᱟᱦᱮᱱ, 6ᱴᱟ ᱵᱮᱲᱟ ᱦᱚᱸ ᱵᱟᱠᱚ ᱯᱟᱲᱟᱣ ᱞᱮᱱᱟ᱾ ᱥᱚᱠᱛᱚ ᱪᱟᱠᱟᱞ ᱪᱟᱠᱟᱞᱮ ᱦᱚᱭ ᱠᱮᱜᱼᱟ᱾ ᱟᱨ ᱱᱮᱜᱼᱮ ᱱᱟᱦᱟᱜ ᱱᱤᱭᱟᱹ ᱠᱚᱜᱮ ᱱᱟᱦᱟᱜ ᱩᱛᱩ ᱵᱟᱲᱟ ᱦᱩᱭᱩᱜ ᱞᱟᱹᱜᱤᱫ᱾ ᱱᱚᱣᱟ ᱡᱮ ᱨᱟᱹᱥᱩᱱ ᱢᱚᱥᱞᱟ ᱠᱚ ᱠᱟᱹᱴᱤᱡ ᱠᱚ ᱨᱤᱫ ᱟᱠᱟᱫᱼᱟ, ᱛᱩᱲᱤ ᱠᱚ᱾ ᱟᱨ ᱛᱮᱦᱮᱧᱟᱜ ᱵᱷᱤᱰᱤᱭᱳ ᱱᱚᱛᱮ ᱨᱤᱧ ᱢᱩᱪᱟᱹᱫᱮᱜᱼᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚᱧ ᱯᱮ ᱛᱟᱵᱚᱱ᱾ ᱟᱨ ᱠᱩᱥᱤᱭᱟᱜ ᱠᱷᱟᱱ ᱢᱤᱫᱴᱮᱱ ᱞᱟᱭᱤᱠ ᱢᱟ᱾ ᱢᱟ ᱛᱚᱵᱮ ᱜᱟᱛᱮ ᱠᱚ, ᱡᱚᱦᱟᱨ᱾